ᱵᱟᱹᱱᱩᱭᱟ, ᱢᱮᱱᱟᱭᱟ? ᱵᱟᱹᱱᱩᱭᱟ᱾ ᱱᱚᱢᱩᱱᱟ ᱞᱮᱠᱟᱛᱮ ᱢᱮᱱᱟ ᱡᱮ ᱱᱩᱭ ᱫᱚ ᱜᱚᱜᱚ ᱠᱟᱱ ᱛᱟᱞᱮᱭᱟ, ᱜᱚᱜᱚ ᱫᱚ ᱱᱚᱝᱠᱟ ᱱᱚᱢᱨᱚ ᱵᱤᱱᱚᱢᱨᱚ ᱟᱨ ᱢᱚᱡᱽ ᱮ ᱧᱮᱞᱚᱜ ᱛᱟᱞᱮᱭᱟ᱾ ᱟᱢᱮᱱ᱾ ᱟᱵᱚ ᱜᱚᱡ ᱛᱟᱭᱚᱢ ᱦᱚᱸ ᱟᱵᱚ ᱜᱚᱜᱚᱣᱟᱜ ᱪᱷᱚᱵᱤ ᱵᱚᱱ ᱜᱤᱰᱤ ᱠᱟᱜ ᱠᱟᱱᱟ? ᱵᱟᱵᱚᱱ ᱜᱤᱰᱤ ᱠᱟᱜ, ᱫᱚᱦᱚ ᱠᱟᱜ ᱠᱟᱱᱟ ᱵᱚᱱ᱾ ᱪᱮᱫᱟᱜ? ᱜᱤᱫᱽᱨᱟᱹ ᱠᱚ ᱩᱫᱩᱜ ᱵᱟᱲᱟ ᱟᱠᱚ ᱞᱟᱹᱜᱤᱫ, ᱥᱮ ᱵᱟᱝ? ᱡᱮ ᱱᱩᱭ ᱫᱚ ᱜᱚᱲᱚᱢ ᱵᱩᱰᱷᱤ ᱛᱟᱦᱮᱸ ᱠᱟᱱ ᱛᱟᱢᱟ, ᱱᱩᱭ ᱫᱚ ᱵᱟᱵᱟᱭ ᱛᱟᱦᱮᱸ ᱠᱟᱱᱟ᱾ ᱢᱤᱫᱴᱮᱱ ᱩᱱᱠᱩ ᱥᱮ ᱥᱨᱚᱫᱷᱟ ᱩᱱᱠᱩ ᱞᱟᱹᱜᱤᱫ ᱡᱟᱱᱟᱣ ᱞᱟᱹᱜᱤᱫ ᱦᱚᱸ᱾ ᱟᱢᱮᱱ, ᱟᱢᱮᱱ᱾ ᱛᱚ ᱚᱱᱟ ᱤᱭᱟᱹᱛᱮ ᱦᱤᱡᱩᱜ ᱞᱚᱠᱠᱷᱤ ᱵᱟᱨ ᱫᱚ ᱵᱤᱥᱮᱥ ᱠᱟᱛᱮ ᱚᱱᱟ ᱞᱟᱹᱜᱤᱫ ᱠᱚᱭ ᱡᱚᱝ᱾ ᱟᱨ ᱚᱠᱚᱭ ᱡᱮ ᱜᱚᱜᱚ ᱞᱟᱹᱜᱤᱫ ᱥᱟᱸᱫᱮᱥ ᱟᱹᱜᱩ ᱵᱚᱱ ᱢᱮᱱᱟ, ᱚᱵᱚᱥᱥᱳᱭ ᱵᱚᱱ ᱟᱹᱜᱩᱭᱟ᱾ ᱟᱨ ᱚᱱᱟ ᱥᱟᱸᱫᱮᱥ ᱫᱚ ᱚᱠᱟ ᱚᱲᱟᱜ ᱠᱷᱚᱱ ᱦᱤᱡᱩᱜ ᱠᱟᱱᱟ, ᱩᱱᱤ ᱜᱚᱜᱚ ᱚᱠᱟ ᱠᱷᱚᱱ ᱮ ᱥᱟᱯᱲᱟᱣ ᱦᱤᱡᱩᱜ ᱠᱟᱱᱟ, ᱚᱱᱟ ᱜᱷᱟᱨᱚᱸᱡᱽ ᱪᱟᱞᱟᱜᱼᱟ᱾ ᱟᱫᱚ ᱚᱱᱟ ᱜᱷᱟᱨᱚᱸᱡᱽ ᱨᱮᱱ ᱜᱚᱜᱚ ᱱᱟᱥᱮᱭᱟᱜ ᱞᱟᱦᱟ ᱥᱮᱫ ᱤᱧ ᱱᱮᱦᱚᱨᱟᱭ ᱠᱟᱱᱟ, ᱦᱤᱡᱩᱜ ᱟᱭ, ᱮᱱᱛᱮ ᱵᱟᱵᱚᱱ ᱧᱮᱞ ᱟᱠᱟᱫᱮᱭᱟ ᱡᱮ ᱚᱠᱟ, ᱱᱤᱭᱟᱹ ᱫᱚ ᱤᱧᱟᱹᱜ ᱚᱲᱟᱜ ᱨᱮᱭᱟᱜ ᱢᱩᱨᱛᱤ ᱫᱚ ᱵᱟᱝ ᱠᱟᱱᱟ᱾ ᱟᱨ ᱱᱟᱥᱮᱭᱟᱜ ᱥᱟᱢᱟᱝ ᱥᱮᱫ ᱦᱤᱡᱩᱜ ᱢᱮ ᱫᱟᱫᱩ ᱢᱤ᱾ ᱡᱚᱛᱚ ᱦᱚᱲ ᱛᱤ ᱵᱚᱱ ᱛᱷᱟᱭᱚᱭᱟ᱾ ᱟᱭᱢᱟ ᱦᱚᱲ ᱜᱮ ᱜᱚᱜᱚ ᱵᱟᱵᱚᱱ ᱢᱟᱱᱟᱣᱮᱭᱟ᱾ ᱛᱚ ᱟᱞᱮ ᱡᱚᱠᱷᱚᱱ ᱢᱟᱢᱟᱭ ᱛᱟᱦᱮᱸ ᱠᱟᱱᱟ, ᱩᱱᱤ ᱫᱚ ᱫᱟᱫᱩ ᱢᱟᱢᱟ ᱡᱚᱛᱚ ᱦᱚᱲ ᱞᱮ ᱢᱮᱛᱟᱭ ᱠᱟᱱ ᱛᱟᱦᱮᱸᱱᱟ᱾ ᱛᱚ ᱩᱱᱤ ᱯᱨᱚᱛᱤ ᱥᱚᱯᱛᱟ ᱵᱩᱨᱩᱫ ᱵᱩᱨᱩᱫ ᱥᱟᱯᱲᱟᱣ ᱠᱟᱛᱮ ᱦᱤᱡᱩᱜ ᱠᱟᱱ ᱛᱟᱦᱮᱸ ᱟᱡ ᱦᱚᱸ, ᱟᱨ ᱱᱩᱭ ᱦᱚᱸᱭ ᱟᱹᱜᱩᱭᱮᱫᱮ ᱠᱟᱱ ᱛᱟᱦᱮᱸᱱᱟ᱾ ᱟᱨ ᱟᱹᱰᱤ ᱠᱚᱭᱡᱚᱝ ᱛᱟᱦᱮᱸ ᱠᱟᱱᱟ ᱩᱱᱠᱩ ᱚᱲᱟᱜ ᱨᱮ᱾ ᱟᱨ ᱠᱚᱭᱡᱚᱝ ᱞᱮᱠᱟᱛᱮ ᱩᱱᱠᱩᱣᱟᱜ ᱜᱷᱟᱨᱚᱸᱡᱽ ᱦᱚᱸ ᱟᱹᱰᱤ ᱢᱚᱡᱽ ᱛᱟᱦᱮᱸ ᱠᱟᱱᱟ᱾ ᱛᱮᱦᱮᱧ ᱦᱚᱭᱛᱳ ᱩᱱᱠᱤᱱ ᱨᱮᱱ ᱠᱚᱲᱟ ᱥᱮ ᱵᱟᱹᱦᱩ ᱠᱩᱲᱤ ᱠᱤᱱ ᱟᱸᱡᱚᱢ ᱞᱮᱠᱷᱟᱡ ᱦᱚᱭᱛᱳ ᱠᱚ ᱢᱮᱱᱟ, ᱚᱠᱛᱟᱭ ᱫᱟᱠᱤᱱ, ᱢᱮᱱᱠᱷᱟᱱ ᱚᱠᱛᱟ ᱠᱟᱛᱷᱟ ᱵᱟᱝ ᱠᱟᱱᱟ᱾ ᱟᱹᱰᱤ ᱢᱚᱡᱽ ᱜᱷᱟᱨᱚᱸᱡᱽ ᱥᱟᱡᱟᱣ ᱛᱟᱦᱮᱸ ᱠᱟᱱᱟ᱾ ᱟᱨ ᱡᱚᱠᱷᱚᱱ ᱩᱱᱤ ᱢᱟᱢᱟᱭ ᱫᱮᱭᱟᱭᱮᱱᱟ, ᱟᱨ ᱚᱱᱟ ᱚᱲᱟᱜ ᱨᱮ ᱠᱚᱭᱡᱚᱝ ᱠᱚᱢᱡᱳᱨ ᱱᱟ, ᱜᱚᱜᱚ ᱯᱚᱨᱮ ᱫᱚ ᱤᱥᱚᱨ ᱵᱟᱵᱟ ᱫᱚ ᱵᱟᱝ ᱠᱟᱱᱟ, ᱜᱚᱭ ᱜᱚᱲᱚᱭᱤᱡ ᱠᱟᱱᱟᱭ᱾ ᱜᱚᱜᱚ ᱟᱵᱚᱨᱮᱱ ᱜᱚᱲᱚᱭ ᱠᱟᱱᱟᱭ, ᱵᱟᱵᱟ ᱫᱚᱭ ᱠᱟᱢᱟᱭ ᱟᱹᱜᱩᱭᱟ ᱥᱮ ᱵᱟᱝ? ᱵᱟᱵᱟ ᱫᱚᱭ ᱟᱹᱜᱩᱭᱟ, ᱟᱨ ᱜᱚᱜᱚ ᱫᱚ ᱪᱤᱠᱟᱹᱭᱟᱭ? ᱥᱚᱢᱚᱡᱚᱥ ᱠᱟᱛᱮ ᱚᱱᱟ ᱜᱷᱟᱨᱚᱸᱡᱽ ᱮ ᱪᱟᱞᱟᱣᱟ᱾ ᱥᱮ ᱵᱟᱭ ᱪᱟᱞᱟᱣᱟ? ᱥᱮ ᱵᱟᱵᱚᱱ ᱪᱟᱞᱟᱣ ᱫᱟ? ᱪᱟᱞᱟᱣ ᱫᱟᱵᱚᱱ᱾ ᱵᱟᱵᱟ ᱫᱚ ᱤᱱᱠᱟᱢ ᱟᱹᱜᱩᱭᱮᱫᱟ, ᱦᱚᱭᱛᱳ 200-300 ᱥᱮ ᱦᱚᱭᱛᱳ 6 ᱢᱟᱥ ᱵᱚᱪᱷᱚᱨ ᱨᱮ ᱠᱷᱟᱴᱟᱜ ᱠᱟᱱᱟ ᱚᱱᱟ ᱜᱷᱟᱨᱚᱸᱡᱽ ᱨᱮ, ᱵᱟᱨᱦᱮ ᱨᱮ, ᱢᱮᱱᱠᱷᱟᱱ ᱚᱱᱟ ᱯᱚᱭᱥᱟ ᱫᱚ ᱜᱷᱟᱨᱚᱸᱡᱽ ᱨᱮ ᱠᱩᱞ ᱫᱟ, ᱜᱚᱜᱚ ᱵᱚᱱ ᱱᱟᱨᱪᱟᱨ ᱫᱟ᱾ ᱦᱮᱸ ᱥᱮ ᱵᱟᱝ? ᱟᱨ ᱴᱷᱤᱠ ᱜᱮ ᱚᱱᱠᱟ ᱜᱮ ᱱᱩᱭ ᱜᱚᱜᱚ ᱨᱮᱱ ᱤᱥᱚᱨ ᱨᱮᱱ ᱜᱚᱜᱚ ᱠᱟᱱᱟᱭ, ᱟᱢᱮᱢ ᱢᱟᱱᱟᱭ ᱵᱟᱢ ᱢᱟᱱᱟᱭ, ᱤᱥᱚᱨ ᱨᱮᱱ ᱜᱚᱜᱚ ᱠᱟᱱᱟᱭ, ᱥᱱᱚᱛ ᱱᱚᱢᱩᱱᱟ ᱠᱟᱱᱟᱭ᱾ ᱟᱨ ᱩᱱᱤ ᱜᱚᱜᱚ ᱩᱱᱠᱩ ᱜᱷᱟᱨᱚᱸᱡᱽ ᱠᱷᱚᱱ ᱦᱤᱡᱩᱜ ᱠᱟᱱᱟ, ᱟᱨ ᱟᱵᱚᱱ ᱠᱚᱭ ᱢᱟ᱾ ᱟᱨ ᱤᱧ ᱫᱚ ᱵᱤᱥᱥᱟᱥ ᱠᱟᱛᱮ ᱩᱱᱠᱩ ᱜᱷᱟᱨᱚᱸᱡᱽ ᱜᱮᱵᱚᱱ ᱠᱚᱭᱟ, ᱡᱟᱛᱮ ᱪᱮᱫ ᱞᱮᱠᱟ ᱞᱟᱦᱟᱨᱮ ᱛᱟᱦᱮᱸ ᱠᱟᱱᱟ, ᱟᱞᱮ ᱫᱟᱫᱩ ᱢᱟᱭ ᱛᱟᱦᱮᱸ ᱠᱟᱱ ᱨᱮ ᱠᱚᱭ ᱡᱚᱝ ᱩᱱᱠᱩ ᱜᱷᱟᱨᱚᱸᱡᱽ ᱨᱮ ᱛᱟᱦᱮᱸ ᱠᱟᱱᱟ, ᱚᱱᱠᱟ ᱜᱮ ᱨᱩᱣᱟᱹᱲᱟ, ᱚᱱᱠᱟ ᱜᱮ ᱟᱥᱤᱨᱵᱟᱫᱽ ᱨᱩᱣᱟᱹᱲᱟ᱾ ᱠᱟᱨᱚᱱ ᱜᱚᱜᱚᱣᱟᱜ ᱟᱥᱤᱨᱵᱟᱫᱽ ᱡᱚᱠᱷᱚᱱ ᱚᱸᱰᱮ ᱠᱷᱚᱱ ᱪᱟᱵᱟᱭᱮᱱᱟ, ᱚᱱᱟ ᱚᱲᱟᱜ ᱵᱟᱹᱭ ᱵᱟᱹᱭ ᱛᱮ ᱫᱷᱚᱝᱥᱚ ᱥᱮᱫ ᱪᱟᱞᱟᱜ ᱠᱟᱱᱟ᱾ ᱥᱟᱹᱨᱤ ᱠᱟᱛᱷᱟᱧ ᱢᱮᱱᱫᱟ᱾ ᱡᱩᱫᱤ ᱵᱚᱱ ᱧᱮᱞ ᱟᱠᱟᱫᱼᱟ, ᱚᱠᱚᱭ ᱵᱚᱱ ᱵᱟᱰᱟᱭᱟ, ᱵᱟᱰᱟᱭᱟᱵᱚᱱ, ᱛᱚ ᱩᱱᱠᱩ ᱜᱷᱟᱨᱚᱸᱡᱽ ᱨᱮᱜᱮ ᱵᱚᱱ ᱠᱚᱭᱟ, ᱡᱟᱛᱮ ᱜᱚᱜᱚ ᱟᱡᱛᱮ ᱚᱱᱟ ᱜᱷᱟᱨᱚᱸᱡᱽ ᱨᱮ ᱛᱟᱦᱮᱱ ᱠᱷᱟᱱ᱾ ᱟᱨ ᱯᱨᱚᱛᱤ ᱥᱚᱯᱛᱟᱦ ᱟᱵᱚ ᱱᱚᱢᱩᱱᱟ ᱞᱮᱠᱟ ᱚᱸᱰᱮ ᱛᱤᱸᱜᱩ ᱠᱚᱜ ᱠᱟᱱ, ᱢᱩᱨᱛᱤ ᱪᱟᱦᱮ ᱢᱩᱨᱛᱤ ᱠᱟᱱᱟ, ᱮᱱᱦᱚᱸ ᱜᱚᱜᱚᱣᱟᱜ ᱠᱟᱱᱟ, ᱡᱟᱛᱮ ᱚᱱᱟ ᱜᱷᱟᱨᱚᱸᱡᱽ ᱨᱮ ᱜᱚᱜᱚ ᱢᱟᱨᱤᱭᱟ ᱵᱤᱫᱽᱫᱚᱢᱟᱱᱮ ᱛᱟᱦᱮᱱ᱾ ᱟᱢᱮᱱ, ᱟᱢᱮᱱ᱾ ᱴᱷᱤᱠ ᱜᱮᱭᱟ, ᱪᱟᱞᱟᱜ ᱢᱮ᱾ ᱛᱚ ᱚᱱᱟ ᱤᱭᱟᱹᱛᱮ ᱚᱠᱟ ᱥᱟᱸᱫᱮᱥ ᱩᱱ ᱦᱤᱞᱳᱜ ᱦᱤᱡᱩᱜᱼᱟ ᱜᱚᱜᱚ ᱧᱩᱛᱩᱢ ᱛᱮ, ᱡᱟᱦᱟᱱᱟᱜ ᱜᱮᱯᱮ ᱫᱟᱲᱮ᱾ ᱠᱟᱨᱚᱱ ᱤᱧ ᱚᱠᱟ ᱥᱚᱢᱚᱭ ᱤᱧ ᱨᱚᱲᱟ, ᱠᱤᱱᱛᱩ ᱟᱡᱟᱜ ᱨᱚᱲ ᱠᱚᱫᱚ ᱵᱮᱠᱟᱨ ᱵᱮᱠᱟᱨ ᱜᱮ ᱪᱟᱞᱟᱜᱼᱟ᱾ 8ᱤ ᱟᱜᱚᱥᱴ ᱱᱚᱰᱮ ᱪᱮᱫ ᱤᱧ ᱢᱟᱱᱟᱣ ᱞᱮᱫᱟ, ᱫᱤᱥᱟᱹᱭ ᱫᱟᱵᱚᱱ? ᱜᱷᱟᱨᱚᱸᱡᱽ ᱨᱮᱭᱟᱜ ᱯᱚᱨᱚᱵᱽ ᱤᱧ ᱢᱟᱱᱟᱣ ᱤᱧ ᱢᱮᱱ ᱞᱮᱫᱟ᱾ ᱟᱨ ᱡᱩᱫᱤ ᱢᱮᱛᱟᱜ ᱠᱚᱣᱟᱹᱧ, ᱯᱨᱚᱛᱤᱴᱤ ᱜᱷᱟᱨᱚᱸᱡᱽ ᱨᱮ ᱠᱮᱠ ᱟᱹᱜᱩᱭ ᱯᱮ, ᱵᱟᱠᱚ ᱟᱹᱜᱩ ᱞᱮᱫᱟ᱾ ᱥᱟᱢᱟᱱᱱᱚ 200 ᱴᱟᱠᱟ ᱨᱮ ᱠᱮᱠ ᱟᱹᱜᱩ ᱞᱟᱹᱜᱤᱫ ᱟᱵᱚ ᱵᱚᱱ ᱫᱤᱫᱷᱟᱜᱼᱟ, ᱟᱨ ᱟᱵᱚᱨᱮᱱ ᱵᱟᱨᱛᱷᱰᱮ ᱡᱟᱱᱟᱢ ᱫᱤᱱ ᱨᱮ ᱜᱤᱫᱽᱨᱟᱹ ᱟᱵᱚ ᱜᱷᱟᱨᱚᱸᱡᱽ ᱞᱟᱹᱜᱤᱫ 1000 ᱴᱟᱠᱟ ᱨᱮ ᱠᱮᱠ ᱵᱚᱱ ᱟᱹᱜᱩᱭᱮᱫᱟ᱾ ᱡᱩᱫᱤ ᱟᱵᱚ ᱜᱷᱟᱨᱚᱸᱡᱽ ᱨᱮ ᱤᱥᱚᱨᱟᱜ ᱫᱟᱭᱟ ᱵᱟᱝ ᱛᱟᱦᱮᱱᱟ, ᱚᱱᱟ ᱢᱟᱭᱱᱮ ᱵᱟᱝ ᱛᱟᱦᱮᱱᱟ᱾ ᱨᱟᱹᱥᱠᱟᱹ, ᱩᱱᱤ ᱥᱚᱸᱜᱮ ᱨᱟᱹᱥᱠᱟᱹ ᱢᱤᱫᱚᱜ᱾ ᱛᱚ ᱤᱧ ᱞᱟᱹᱜᱤᱫ ᱟᱵᱚ ᱡᱩᱫᱤ ᱢᱤᱫᱴᱮᱡ 5 ᱴᱟᱠᱟ ᱨᱮᱱᱟᱜ ᱵᱤᱥᱠᱩᱴ ᱦᱚᱸᱵᱚᱱ ᱟᱹᱜᱩᱭᱟ, ᱛᱟᱣ ᱦᱚᱸ ᱟᱵᱚ ᱞᱟᱹᱜᱤᱫ ᱢᱟᱨᱟᱝ ᱜᱮᱭᱟ᱾ ᱟᱢᱮᱱ, ᱟᱢᱮᱱ, ᱟᱢᱮᱱ᱾ ᱟᱭᱢᱟ ᱦᱚᱲ ᱜᱮ ᱱᱤᱭᱟᱹ ᱢᱩᱞᱞᱚ ᱵᱟᱵᱚᱱ ᱵᱩᱡᱷᱟᱹᱣ ᱠᱟᱜᱼᱟ᱾ ᱛᱤᱱᱟᱹᱜ ᱮᱢ ᱫᱟᱱᱟ, ᱩᱱᱟᱹᱜ ᱜᱮᱢ ᱧᱟᱢᱟ᱾ ᱟᱢ ᱡᱩᱫᱤ, ᱵᱟᱭᱵᱮᱞ ᱮ ᱢᱮᱱᱫᱟ, ᱟᱢ ᱡᱩᱫᱤ ᱢᱤᱫ ᱯᱟᱹᱭ ᱮᱢᱟᱭ ᱢᱮ, ᱤᱥᱚᱨ ᱵᱟᱵᱟ ᱚᱱᱟ ᱮᱢ ᱨᱩᱣᱟᱹᱲ ᱟᱢᱟᱭ, ᱪᱩᱨᱩ ᱵᱩᱨᱩ ᱨᱩᱠᱩ ᱨᱩᱠᱩ ᱛᱮ ᱮᱢᱟᱢᱟ, ᱦᱮᱸ ᱥᱮ ᱵᱟᱝ? ᱨᱩᱠᱩ ᱨᱩᱠᱩ ᱛᱮ, ᱥᱚᱢᱟᱱ ᱠᱟᱛᱮ, ᱱᱚᱝᱠᱟ ᱪᱷᱮᱣ ᱠᱟᱛᱮ ᱫᱚ ᱵᱟᱝ, ᱨᱩᱠᱩ ᱨᱩᱠᱩ ᱛᱮ ᱮᱢᱟᱢᱟ᱾ ᱛᱚ ᱚᱱᱟ ᱤᱭᱟᱹᱛᱮ ᱤᱱ ᱦᱤᱞᱳᱜ ᱜᱚᱜᱚ ᱢᱟᱨᱤᱭᱟ ᱵᱤᱥᱮᱥ ᱠᱟᱛᱮ ᱫᱤᱥᱟᱹᱭᱟᱵᱚᱱ᱾ ᱟᱨ ᱤᱱ ᱦᱤᱞᱳᱜ ᱫᱚ ᱚᱠᱚᱭ ᱠᱚ ᱯᱟᱭᱥᱟ ᱵᱚᱱ ᱡᱚᱢᱟᱣ ᱠᱟᱜᱼᱟ, ᱤᱱ ᱦᱤᱞᱳᱜ ᱜᱤᱨᱡᱟᱹ ᱨᱮᱵᱚᱱ ᱥᱮᱞᱮᱫᱚᱜ ᱵᱟᱵᱚᱱ ᱥᱮᱞᱮᱫᱚᱜ, ᱟᱵᱚ 6 ᱵᱟᱡᱮ ᱞᱟᱦᱟ ᱨᱮᱵᱚᱱ ᱥᱮᱴᱮᱨᱚᱜᱼᱟ ᱱᱚᱰᱮ᱾ 6 ᱵᱟᱡᱮ ᱞᱟᱦᱟᱨᱮ, ᱟᱨ ᱜᱤᱨᱡᱟᱹ ᱛᱟᱭᱚᱢ ᱤᱧ ᱥᱚᱸᱜᱮ ᱯᱮ ᱧᱟᱯᱟᱢᱟ, ᱥᱤᱴ ᱨᱮᱭᱟᱜ ᱱᱟᱢᱵᱟᱨ ᱯᱮ ᱤᱫᱤᱭᱟ᱾ ᱟᱢᱮᱱ, ᱟᱢᱮᱱ᱾ ᱫᱮᱞᱟ ᱵᱚᱱ ᱛᱤᱸᱜᱩᱜᱼᱟ᱾ ᱫᱮᱞᱟ᱾ ᱟᱵᱚ ᱥᱟᱱᱟᱢᱟᱜ ᱛᱤ, ᱡᱚᱛᱚ ᱦᱚᱲᱟᱜ ᱛᱤ ᱟᱵᱚ ᱟᱛᱟᱝᱟ, ᱯᱨᱚᱵᱷᱩᱣᱟᱜ ᱠᱚᱭ ᱵᱚᱱ ᱠᱚᱭᱟ᱾ ᱚᱠᱟ ᱫᱚ ᱯᱨᱚᱵᱷᱩ ᱡᱤᱥᱩ ᱪᱮᱫ ᱟᱠᱟᱫ ᱵᱚᱱ ᱡᱮ ᱟᱡ ᱟᱯᱟᱛ ᱛᱮ ᱵᱟᱵᱟ ᱴᱷᱮᱱ ᱵᱚᱱ ᱠᱚᱭᱟ, ᱟᱵᱚᱨᱮᱱ ᱵᱟᱵᱟ ᱴᱷᱮᱱ ᱵᱚᱱ ᱠᱚᱭᱟ᱾ ᱟᱨ ᱚᱠᱟ ᱵᱚᱱ ᱠᱚᱭ, ᱚᱱᱟ ᱫᱚ ᱟᱵᱚ ᱫᱳᱭᱱᱚᱱᱫᱤᱱ ᱡᱤᱵᱚᱱ ᱨᱮ ᱟᱵᱚ ᱞᱟᱹᱜᱤᱫ ᱢᱟᱨᱟᱝ ᱯᱨᱚᱨᱚᱱᱟ ᱠᱟᱱᱟ, ᱢᱟᱨᱟᱝ ᱟᱥᱤᱨᱵᱟᱫᱽ ᱠᱟᱱᱟ᱾ ᱮᱱᱛᱮ ᱯᱨᱚᱵᱷᱩ ᱡᱤᱥᱩ ᱟᱡ ᱛᱮᱫ ᱛᱮ ᱪᱮᱫ ᱟᱠᱟᱫ ᱵᱚᱱᱟ᱾ ᱚᱱᱟ ᱤᱭᱟᱹᱛᱮ ᱥᱟᱱᱟᱢ ᱠᱚ ᱟᱵᱚᱣᱟᱜ ᱵᱟᱱᱟᱨ ᱛᱤ ᱟᱛᱟᱝ ᱠᱟᱛᱮ ᱯᱨᱚᱵᱷᱩᱣᱟᱜ ᱠᱚᱭ ᱡᱚᱠᱷᱚᱱ ᱵᱚᱱ ᱠᱚᱭᱟ, ᱟᱵᱚᱣᱟᱜ ᱛᱤ ᱟᱞᱚ ᱵᱚᱱ ᱪᱩᱯᱩᱫ ᱫᱚᱦᱚ ᱠᱟᱜ ᱢᱟ᱾ ᱪᱮᱫᱟᱜ ᱵᱚᱱ ᱪᱩᱯᱩᱫ ᱫᱚᱦᱚ ᱠᱟᱜᱼᱟ, ᱪᱩᱯᱩᱫ ᱜᱮ ᱛᱟᱦᱮᱱᱟ᱾ ᱚᱱᱟ ᱤᱭᱟᱹᱛᱮ ᱵᱟᱱᱟᱨ ᱛᱤ ᱟᱛᱟᱝ ᱠᱟᱛᱮ ᱟᱵᱚ ᱯᱨᱚᱵᱷᱩᱣᱟᱜ ᱠᱚᱭ ᱵᱚᱱ ᱠᱚᱭᱟ᱾ ᱟᱞᱮᱨᱮᱱ ᱵᱟᱵᱟ, ᱥᱮᱨᱢᱟ ᱨᱮ ᱢᱮᱱᱟᱜ ᱢᱮ, ᱟᱢᱟᱜ ᱧᱩᱛᱩᱢ ᱥᱚᱱᱚᱛᱚᱜ ᱢᱟ, ᱟᱢᱟᱜ ᱨᱟᱡᱽ ᱦᱤᱡᱩᱜ ᱢᱟ, ᱟᱢᱟᱜ ᱢᱚᱱᱮ ᱪᱮᱫ ᱞᱮᱠᱟ ᱥᱮᱨᱢᱟ ᱨᱮ, ᱚᱛ ᱨᱮᱦᱚᱸ ᱚᱱᱠᱟ ᱜᱮ ᱯᱩᱨᱟᱹᱜ ᱢᱟ᱾ ᱟᱞᱮᱭᱟᱜ ᱫᱤᱱᱟᱹᱢ ᱡᱚᱢᱟᱜ ᱛᱮᱦᱮᱧ ᱮᱢᱟᱜ ᱞᱮᱢ, ᱟᱞᱮᱭᱟᱜ ᱠᱟᱹᱭ ᱤᱠᱟᱹ ᱠᱟᱞᱮᱢ, ᱪᱮᱫ ᱞᱮᱠᱟ ᱟᱞᱮᱭᱟᱜ ᱠᱟᱹᱭ ᱠᱟᱜ ᱠᱚᱞᱮ ᱤᱠᱟᱹ ᱠᱟᱠᱚ ᱠᱟᱱᱟ, ᱟᱨ ᱵᱤᱰᱟᱹᱣ ᱨᱮ ᱟᱞᱚᱢ ᱥᱮᱞᱮᱫ ᱞᱮᱭᱟ, ᱢᱮᱱᱠᱷᱟᱱ ᱵᱟᱹᱲᱤᱡ ᱠᱷᱚᱱ ᱵᱟᱧᱪᱟᱣ ᱞᱮᱢ᱾ ᱟᱢᱮᱱ᱾ ᱫᱮᱞᱟ, ᱟᱵᱚ ᱱᱤᱭᱟᱹ ᱡᱟᱛᱚᱱᱟ ᱠᱟᱞ ᱨᱮ ᱦᱮᱱᱟᱜ ᱵᱚᱱ, ᱯᱨᱚᱵᱷᱩᱣᱟᱜ ᱡᱤᱥᱩᱣᱟᱜ ᱦᱟᱨᱠᱮᱛ ᱥᱟᱥᱮᱛ ᱱᱟᱥᱮᱭᱟᱜ ᱵᱚᱱ ᱫᱤᱥᱟᱹᱭ ᱢᱟ᱾ ᱟᱢ ᱯᱟᱥᱮ ᱨᱮ ᱚᱠᱚᱭ ᱢᱮᱱᱟᱭᱟ, ᱩᱱᱤᱭᱟᱜ ᱛᱤ ᱵᱚᱱ ᱥᱟᱵ ᱢᱟ ᱟᱨ ᱪᱮᱛᱟᱱ ᱧᱚᱜ ᱵᱚᱱ ᱛᱚᱞᱟ᱾ ᱛᱤᱱᱟᱹᱜ ᱪᱮᱛᱟᱱ ᱯᱮ ᱫᱟᱲᱮᱭᱟᱜᱼᱟ, ᱩᱱᱟᱹᱜ ᱪᱮᱛᱟᱱ ᱵᱚᱱ ᱛᱚᱞᱟ᱾ ᱮᱱᱛᱮ ᱯᱨᱚᱵᱷᱩ ᱡᱤᱥᱩ ᱟᱭᱟᱜ ᱛᱤ 3 ᱜᱷᱚᱱᱴᱟ ᱫᱷᱚᱨᱮ ᱚᱱᱟ ᱠᱨᱩᱥ ᱨᱮ ᱟᱠᱟᱣ ᱟᱠᱟᱫ ᱛᱟᱦᱮᱸᱫᱼᱟ᱾ ᱟᱵᱚ ᱞᱟᱹᱜᱤᱫ ᱡᱚᱛᱚ ᱠᱚᱥᱴᱚᱭ ᱥᱟᱦᱟᱣ ᱠᱮᱫᱟ᱾ ᱫᱮᱞᱟ ᱟᱵᱚ ᱦᱚᱸ ᱢᱟᱱᱚᱛ ᱥᱟᱞᱟᱜ, ᱯᱟᱹᱛᱭᱟᱹᱣ ᱥᱟᱞᱟᱜ ᱟᱵᱚ ᱟᱵᱚ ᱛᱤ ᱵᱚᱱ ᱛᱩᱞ ᱞᱮᱠᱟ ᱯᱨᱚᱵᱷᱩ ᱵᱚᱱ ᱫᱤᱥᱟᱹᱭ ᱢᱮ᱾ ᱦᱟᱨᱠᱮᱛ ᱥᱟᱥᱮᱛ ᱵᱚᱱ ᱫᱤᱥᱟᱹᱭ ᱨᱮ ᱟᱵᱚᱣᱟᱜ ᱦᱟᱨᱠᱮᱛ ᱥᱟᱥᱮᱛ ᱠᱚᱢᱚᱜᱼᱟ, ᱟᱵᱚᱣᱟᱜ ᱦᱟᱨᱠᱮᱛ ᱥᱟᱥᱮᱛ ᱨᱮ ᱟᱵᱚ ᱫᱟᱲᱮ ᱵᱚᱱ ᱧᱟᱢᱟ᱾ ᱚᱱᱟ ᱤᱭᱟᱹᱛᱮ ᱯᱨᱚᱵᱷᱩᱣᱟᱜ ᱦᱟᱨᱠᱮᱛ ᱥᱟᱥᱮᱛ ᱫᱤᱥᱟᱹᱭ ᱨᱮ ᱚᱱᱟ ᱰᱟᱦᱟᱨ ᱨᱮ ᱛᱟᱲᱟᱢ ᱛᱩᱞᱩᱡ, ᱚᱱᱟ ᱫᱷᱮᱭᱟᱱ ᱛᱩᱞᱩᱡ ᱡᱟᱛᱮ ᱟᱵᱚ ᱥᱟᱱᱟᱢᱟᱜ ᱫᱩᱠ ᱠᱚᱥᱴᱚ ᱦᱤᱡᱩᱜ ᱨᱮ ᱯᱨᱚᱵᱷᱩ ᱡᱤᱥᱩᱣᱟᱜ ᱫᱟᱲᱮ, ᱩᱱᱤᱭᱟᱜ ᱫᱩᱞᱟᱹᱲ ᱛᱮ ᱛᱟᱦᱮᱱ ᱛᱮ ᱥᱟᱱᱟᱢᱟᱜ ᱵᱚᱱ ᱯᱟᱨᱚᱢ ᱫᱟᱲᱮᱭᱟᱜᱼᱟ᱾ ᱟᱢᱮᱱ᱾ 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 ᱤᱧ ᱞᱟᱹᱜᱤᱫ ᱛᱮ ᱡᱤᱥᱩ, ᱤᱧ ᱠᱷᱟᱹᱛᱤᱨ ᱛᱮ ᱠᱟᱹᱭ ᱨᱮᱭᱟᱜ ᱦᱟᱢᱟᱞ ᱠᱩᱨᱩᱥ ᱟᱢᱟᱜ ᱫᱟᱨᱮ ᱨᱮ᱾ ᱤᱧ ᱞᱟᱹᱜᱤᱫ ᱛᱮ ᱡᱤᱥᱩ, ᱤᱧ ᱠᱷᱟᱹᱛᱤᱨ ᱛᱮ ᱠᱟᱹᱭ ᱨᱮᱭᱟᱜ ᱦᱟᱢᱟᱞ ᱠᱩᱨᱩᱥ ᱟᱢᱟᱜ ᱫᱟᱨᱮ ᱨᱮ᱾ ᱟᱵᱚᱣᱟᱜ ᱡᱚᱡᱚᱢ ᱛᱤ ᱟᱵᱚᱣᱟᱜ ᱵᱚᱦᱚᱜ ᱨᱮᱵᱚᱱ ᱫᱚᱦᱚᱭᱟ᱾ ᱟᱵᱚᱣᱟᱜ ᱡᱚᱡᱚᱢ ᱛᱤ ᱟᱵᱚᱣᱟᱜ ᱵᱚᱦᱚᱜ ᱨᱮᱵᱚᱱ ᱫᱚᱦᱚᱭᱟ ᱟᱨ ᱞᱮᱸᱜᱟ ᱛᱤ ᱫᱚ ᱟᱵᱚᱣᱟᱜ ᱠᱚᱲᱟᱢ ᱨᱮ᱾ ᱯᱨᱚᱵᱷᱩ ᱡᱤᱥᱩ ᱟᱭᱟᱜ ᱛᱤ ᱛᱮ ᱟᱵᱚᱣᱟᱜ ᱵᱚᱦᱚᱜ ᱮ ᱡᱚᱴᱮᱫ ᱮᱫ ᱠᱟᱱᱟ᱾ ᱮ ᱯᱨᱚᱵᱷᱩ ᱡᱤᱥᱩ, ᱤᱧ ᱫᱩᱧ ᱯᱟᱹᱛᱭᱟᱹᱜ ᱠᱟᱱᱟ ᱟᱢ ᱱᱚᱰᱮ ᱦᱮᱱᱟᱢᱟ ᱟᱨ ᱟᱢ ᱫᱚ ᱟᱢᱟᱜ ᱥᱚᱱᱚᱛ ᱛᱤ ᱛᱮ ᱢᱤᱢᱤᱫ ᱠᱚᱢ ᱡᱚᱴᱮᱫ ᱠᱚᱣᱟ᱾ ᱮ ᱥᱚᱱᱚᱛ ᱟᱛᱢᱟ, ᱟᱢ ᱫᱚ ᱢᱤᱢᱤᱫ ᱠᱚ ᱚᱱᱛᱚᱨ ᱨᱮᱢ ᱜᱤᱨᱟᱹᱵᱟᱹᱥᱤᱜ ᱠᱟᱱᱟ᱾ ᱟᱢ ᱢᱤᱢᱤᱫ ᱠᱚᱢ ᱡᱟᱦᱟᱸ ᱡᱚᱴᱮᱫ ᱠᱚᱣᱟ ᱥᱚᱱᱚᱛ ᱟᱛᱢᱟ, ᱥᱟᱱᱟᱢ ᱨᱚᱠᱚᱢ ᱵᱟᱹᱲᱤᱡ ᱠᱚᱢ ᱨᱩᱠᱷᱤᱭᱟᱹ ᱠᱚᱣᱟ᱾ ᱮ ᱡᱤᱥᱩ, ᱟᱢᱟᱜ ᱥᱚᱱᱚᱛ ᱢᱟᱭᱟᱢ ᱛᱮ ᱩᱱᱠᱩᱣᱟᱜ ᱵᱚᱦᱚᱜ ᱨᱮᱭᱟᱜ ᱪᱚᱴ ᱩᱵ ᱠᱷᱚᱱ ᱡᱟᱸᱜᱟ ᱨᱮᱭᱟᱜ ᱯᱷᱮᱰ ᱟᱢᱟᱜ ᱦᱟᱹᱵᱤᱡ ᱟᱹᱨᱩᱵ ᱥᱟᱯᱷᱟ ᱠᱚ ᱢᱮ᱾ ᱥᱟᱱᱟᱢ ᱨᱚᱠᱚᱢ ᱵᱤᱧ ᱠᱤᱫᱤᱧᱟᱜ ᱜᱮᱨ ᱠᱷᱚᱱ ᱟᱨ ᱠᱩᱢᱵᱽᱲᱩ ᱰᱚᱠᱚᱡ ᱮᱞᱟᱝ ᱠᱷᱚᱱ, ᱦᱟᱨᱟᱣ ᱠᱷᱚᱱ, ᱮᱠᱥᱤᱰᱮᱱᱴ ᱠᱷᱚᱱ, ᱥᱟᱱᱟᱢᱟᱜ ᱠᱷᱚᱱ ᱜᱮ ᱵᱟᱧᱪᱟᱣ ᱠᱟᱠᱚ ᱢᱮ᱾ ᱮ ᱡᱤᱥᱩ, ᱤᱧ ᱫᱚᱧ ᱯᱟᱹᱛᱭᱟᱹᱜ ᱠᱟᱱᱟ ᱟᱢ ᱨᱮᱱ ᱫᱩᱛ, ᱟᱢ ᱫᱚ ᱢᱤᱢᱤᱫ ᱦᱚᱲ ᱴᱷᱮᱱ ᱠᱩᱞᱮᱫ ᱠᱚᱣᱟ ᱟᱨᱮᱢ ᱨᱩᱠᱷᱤᱭᱟᱹ ᱠᱚ ᱞᱟᱹᱜᱤᱫ ᱩᱱᱠᱩ ᱯᱟᱥᱮ ᱨᱮᱢ ᱫᱚᱦᱚ ᱠᱟᱠᱚ ᱠᱟᱱᱟ᱾ ᱮ ᱥᱚᱱᱚᱛ ᱟᱛᱢᱟ, ᱟᱢᱟᱜ ᱢᱟᱨᱥᱟᱞ ᱢᱤᱢᱤᱫ ᱠᱚᱣᱟᱜ ᱵᱚᱦᱚᱜ ᱪᱮᱛᱟᱱ ᱨᱮᱢ ᱡᱩᱞ ᱦᱚᱪᱚᱭᱮᱫ ᱠᱟᱱᱟ, ᱡᱟᱛᱮ ᱥᱟᱱᱟᱢᱟᱜ ᱵᱟᱹᱲᱤᱡᱟᱜ ᱰᱟᱦᱟᱨ ᱠᱚ ᱯᱟᱸᱡᱟᱭ ᱨᱮ ᱚᱱᱟ ᱢᱟᱨᱥᱟᱞ ᱠᱚ ᱧᱮᱞ ᱨᱮ ᱟᱢ ᱠᱚ ᱫᱤᱥᱟᱹ ᱢᱟ ᱟᱨ ᱠᱚ ᱟᱹᱭᱩᱨ ᱟᱢᱟᱜ ᱰᱟᱦᱟᱨ ᱨᱮᱠᱚ ᱞᱟᱦᱟ ᱫᱟᱲᱮᱭᱟᱜ᱾ ᱮ ᱡᱤᱥᱩ, ᱱᱤᱭᱟᱹ ᱥᱚᱢᱚᱭ ᱨᱮ ᱢᱮᱱᱟᱜ ᱠᱚ ᱢᱤᱫ ᱦᱚᱥᱯᱤᱴᱟᱞ ᱨᱮ, ᱱᱟᱨᱥᱤᱝ ᱦᱳᱢ ᱨᱮ, ᱚᱲᱟᱜ ᱨᱮ ᱠᱚ ᱜᱤᱛᱤᱡ ᱟᱠᱟᱱ ᱢᱤᱢᱤᱫ ᱨᱩᱜᱤ ᱠᱚ ᱪᱮᱛᱟᱱ ᱨᱮ ᱟᱢᱟᱜ ᱛᱤ ᱫᱚᱦᱚᱭ ᱢᱮ ᱟᱨ ᱯᱷᱟᱨᱱᱟᱣ ᱠᱟᱠᱚ ᱢᱮ᱾ ᱟᱢᱮᱱ ᱵᱚᱱ ᱢᱮᱱᱟ᱾ ᱟᱢᱮᱱ᱾ ᱱᱤᱭᱟᱹ ᱥᱚᱢᱚᱭ ᱚᱠᱚᱭ ᱨᱮᱸᱜᱮᱡ ᱱᱟᱪᱟᱨ ᱴᱩᱣᱟᱹᱨ ᱟᱢᱟᱨ ᱠᱚ, ᱚᱠᱚᱭ ᱫᱚ ᱦᱚᱨ ᱵᱤᱨ ᱨᱮ ᱰᱟᱦᱟᱨ ᱨᱮᱠᱚ ᱠᱚᱭᱮᱜ ᱠᱟᱱ, ᱡᱚᱢ ᱞᱟᱹᱜᱤᱫ ᱵᱟᱠᱚ ᱧᱟᱢᱮᱫ ᱠᱟᱱ, ᱮ ᱵᱟᱝ ᱠᱚ ᱡᱚᱢ ᱧᱩ ᱠᱩᱞᱟᱹᱣ ᱦᱚᱪᱚ ᱠᱚᱢ᱾ ᱟᱢᱮᱱ᱾ ᱱᱤᱭᱟᱹ ᱥᱚᱢᱚᱭ ᱨᱮ ᱮ ᱵᱟᱵᱟ, ᱦᱚᱭ ᱫᱟᱜ ᱫᱤᱱ, ᱞᱚᱞᱚ ᱫᱤᱱ ᱦᱤᱡᱩᱜ ᱠᱟᱱᱟ ᱵᱟᱵᱟ, ᱟᱨ ᱱᱤᱭᱟᱹ ᱥᱚᱢᱚᱭ ᱟᱭᱢᱟ ᱦᱚᱲᱟᱜ ᱚᱲᱟᱜ ᱵᱟᱹᱱᱩᱜ ᱛᱟᱠᱚᱣᱟ᱾ ᱚᱠᱚᱭ ᱫᱚ ᱥᱤᱛᱩᱝ ᱨᱮ, ᱚᱠᱚᱭ ᱫᱚ ᱦᱚᱭ ᱫᱟᱜ ᱨᱮ ᱠᱚ ᱛᱟᱦᱮᱱ ᱠᱟᱱᱟ᱾ ᱩᱢᱩᱞ ᱵᱟᱹᱱᱩᱜ ᱛᱟᱠᱚᱣᱟ, ᱮ ᱵᱟᱵᱟ, ᱩᱱᱠᱩᱣᱟᱜ ᱵᱚᱦᱚᱜ ᱪᱮᱛᱟᱱ ᱨᱮ ᱩᱢᱩᱞ ᱟᱹᱜᱩᱭ ᱞᱟᱹᱜᱤᱫ ᱫᱟᱲᱮ ᱮᱢᱟ ᱠᱚᱢ᱾ ᱟᱢᱮᱱ᱾ ᱮ ᱡᱤᱥᱩ ᱞᱮ ᱯᱟᱹᱛᱭᱟᱹᱜ ᱠᱟᱱᱟ, ᱛᱟᱦᱞᱮ ᱥᱟᱱᱟᱢ ᱠᱚᱭ ᱠᱚᱢ ᱟᱸᱡᱚᱢ ᱟᱠᱟᱫ ᱛᱟᱞᱮᱭᱟ᱾ ᱟᱢᱮᱱ, ᱟᱢᱮᱱ᱾ ᱟᱢᱮᱱ᱾ ᱮ ᱡᱤᱥᱩ ᱫᱟᱭᱟ ᱟᱞᱮ ᱢᱮ᱾ ᱮ ᱨᱟᱱᱤ ᱢᱟᱨᱤᱭᱟ, ᱥᱮᱨᱢᱟ ᱥᱟᱱᱟᱢ ᱫᱩᱛ ᱟᱨ ᱥᱚᱱᱚᱛ ᱠᱚ ᱡᱤᱥᱩ ᱢᱟᱨᱟᱝᱚᱜ ᱢᱟ᱾ ᱟᱢᱮᱱ᱾ ᱠᱨᱩᱥ ᱨᱮᱭᱟᱜ ᱪᱤᱱᱦᱟᱹ᱾ ᱡᱚᱛᱚ ᱠᱚ ᱡᱤᱥᱩ ᱢᱟᱨᱟᱝ, ᱡᱤᱥᱩ ᱢᱟᱨᱟᱝ᱾ ᱱᱟᱥᱮᱭᱟᱜ ᱵᱚᱱ ᱫᱩᱲᱩᱵᱼᱟ᱾ ᱫᱚ ᱠᱚᱭ ᱡᱚᱝ ᱫᱚ ᱵᱟᱝ, ᱱᱟᱥᱮᱧ ᱜᱟᱞᱢᱟᱨᱟᱣ ᱟᱵᱚᱱ ᱠᱟᱱᱟ᱾ ᱟᱭᱢᱟ ᱥᱚᱢᱚᱭ ᱱᱚᱰᱮ ᱚᱠᱚᱭ ᱠᱚ ᱵᱤᱥᱮᱥ ᱠᱟᱭᱛᱮ ᱵᱚᱱ ᱦᱤᱡᱩᱜ ᱠᱟᱱᱟ, ᱱᱚᱰᱮ ᱠᱟᱹᱢᱤ ᱦᱚᱨᱟ ᱞᱮᱠᱟᱛᱮ ᱚᱠᱟᱴᱟᱜ ᱤᱧ ᱠᱟᱹᱢᱤᱭᱮᱫ ᱠᱟᱱ, ᱠᱤᱛᱟᱹ ᱵᱚᱱ ᱛᱚᱯᱟᱜ ᱫᱟ, ᱦᱮᱸ ᱥᱮ ᱵᱟᱝ? ᱚᱠᱟ ᱥᱚᱢᱚᱭ ᱡᱚᱵᱟ ᱵᱟᱦᱟ ᱦᱚᱸᱵᱚᱱ ᱨᱟᱯᱟᱜ ᱫᱟ, ᱛᱚᱣᱟ ᱦᱚᱸᱵᱚᱱ ᱨᱟᱯᱟᱜ ᱫᱟ᱾ ᱱᱚᱰᱮ ᱚᱠᱚᱭ ᱠᱚ ᱦᱮᱡ ᱠᱟᱛᱮ ᱯᱮ ᱯᱩᱡᱟᱹ ᱟᱠᱟᱫ? ᱛᱤ ᱛᱩᱞ ᱯᱮ᱾ ᱯᱩᱡᱟᱹ ᱠᱟᱫᱟᱢ? ᱚᱠᱚᱭ? ᱤᱭᱟᱹ ᱯᱤᱴᱷᱟᱹ ᱦᱚᱪᱚᱧᱟ ᱯᱮ ᱟᱨᱦᱚᱸ ᱤᱧ ᱫᱚ᱾ ᱚᱠᱟ ᱥᱚᱢᱚᱭ ᱱᱚᱝᱠᱟ ᱠᱟᱛᱷᱟ ᱩᱰᱩᱠ ᱠᱟᱱᱟ, ᱡᱮᱢᱚᱱ ᱦᱚᱞᱟ ᱢᱟᱦᱫᱮᱨ ᱢᱤᱫᱴᱮᱡ ᱜᱚᱜᱚ ᱦᱚᱲᱮ ᱢᱤᱛᱟᱹᱧ ᱠᱟᱱᱟ, ᱱᱚᱝᱠᱟ ᱠᱚ ᱢᱮᱱᱫᱟ ᱜᱚ, ᱟᱢ ᱫᱚ ᱠᱟᱹᱞᱤ ᱴᱷᱮᱡ ᱮᱢ ᱯᱩᱡᱟᱹᱭᱮᱫᱟ᱾ ᱛᱚ ᱢᱮᱱᱫᱟ, ᱚᱠᱚᱭᱮ ᱢᱮᱱᱫᱟ? ᱢᱮᱱᱫᱟ, ᱟᱯᱮ ᱟᱛᱳ ᱨᱮᱱ ᱜᱮ ᱢᱤᱫ ᱦᱚᱲᱮ ᱢᱮᱱᱫᱟ᱾ ᱛᱚ ᱢᱮᱱᱫᱟ, ᱪᱮᱫ ᱞᱮᱠᱟᱭ ᱠᱩᱞᱤᱭᱮᱫ ᱢᱮᱭᱟ? ᱢᱤᱛᱟᱹᱧ ᱠᱟᱱᱟ, ᱚᱸᱰᱮ ᱯᱮ ᱪᱟᱞᱟᱜ ᱠᱟᱱ ᱡᱚᱵᱟ ᱵᱟᱦᱟᱭ ᱠᱚᱭᱮᱫ ᱯᱮᱭᱟ, ᱦᱟᱝ? ᱩᱱᱤ ᱢᱮᱱᱫᱟ, ᱦᱮᱸ᱾ ᱛᱚᱣᱟᱭ ᱠᱚᱭᱮᱫ ᱯᱮᱭᱟ, ᱦᱮᱸ? ᱟᱨ ᱩᱱᱤ ᱫᱚᱭ ᱦᱮᱸ ᱤᱫᱤᱭᱮᱫᱟ᱾ ᱛᱚ ᱩᱱᱤᱧ ᱢᱮᱛᱟᱭ ᱠᱟᱱᱟ, ᱵᱟᱰᱟᱭ ᱜᱮᱭᱟᱢ ᱩᱱᱤ ᱫᱚ ᱠᱟᱹᱞᱤ ᱦᱮᱱᱟᱭ ᱛᱟᱭᱟ? ᱟᱨ ᱥᱮᱫᱟᱭ ᱟᱡ ᱜᱚ ᱟᱡ ᱵᱟᱵᱟ ᱨᱮᱱ ᱠᱟᱹᱞᱤ ᱠᱚ ᱛᱟᱦᱮᱸ ᱠᱟᱱᱟ᱾ ᱛᱤᱥ ᱪᱚᱭ ᱧᱮᱞ ᱞᱮᱫ ᱠᱚ ᱵᱟᱹᱧ ᱵᱟᱰᱟᱭᱟ᱾ ᱟᱨ ᱩᱱᱤ ᱠᱟᱹᱞᱤ ᱜᱮ ᱩᱱᱤ ᱧᱟᱢ ᱟᱠᱟᱫᱮᱭᱟ᱾ ᱛᱚᱧ ᱢᱮᱛᱟᱭ ᱠᱟᱱᱟ, ᱩᱱ ᱥᱚᱢᱚᱭ ᱵᱟᱢ ᱢᱮᱛᱟ ᱫᱟᱲᱮᱭᱟᱫᱮᱭᱟ, ᱚᱱᱟ ᱠᱚ ᱡᱤᱱᱤᱥ ᱫᱚ ᱟᱞᱮ ᱫᱚᱞᱮ ᱨᱟᱯᱟᱜ ᱜᱤᱰᱤ ᱠᱟᱜ ᱠᱟᱱᱟ᱾ ᱟᱨ ᱩᱱᱤ ᱚᱱᱟ ᱡᱚᱵᱟᱵ ᱵᱟᱭ ᱮᱢᱟᱣᱟᱫᱮᱭᱟ᱾ ᱚᱠᱟ ᱥᱚᱢᱚᱭ ᱟᱵᱚ ᱵᱟᱵᱚᱱ ᱵᱟᱰᱟᱭ ᱠᱟᱱᱟ, ᱟᱱᱪᱤᱱ ᱵᱚᱱ, ᱡᱚᱛᱚ ᱨᱮ ᱟᱵᱚᱱ ᱵᱷᱟᱸᱜᱟᱣ ᱯᱷᱩᱴᱟᱹᱣ ᱵᱚᱱ ᱠᱟᱱᱟ᱾ ᱱᱚᱰᱮ ᱟᱵᱚᱱ ᱦᱤᱡᱩᱜ ᱠᱟᱱ, ᱱᱚᱰᱮ ᱫᱚ ᱠᱟᱹᱞᱤ ᱯᱩᱡᱟᱹ ᱞᱟᱹᱜᱤᱫ ᱵᱚᱱ ᱦᱤᱡᱩᱜ ᱠᱟᱱᱟ? ᱛᱟᱦᱞᱮ ᱡᱟᱦᱟᱸᱭ ᱠᱚ ᱠᱩᱞᱤ ᱵᱚᱱᱟ, ᱟᱵᱚ ᱟᱢᱟᱜ, ᱟᱢ ᱪᱮᱫ ᱮᱢ ᱵᱟᱲᱟᱭᱟ, ᱚᱱᱟᱜᱮ ᱩᱛᱛᱚᱨ ᱮᱢᱟᱭ ᱢᱮ, ᱡᱚᱵᱟᱵ ᱮᱢᱟᱭ ᱢᱮ᱾ ᱟᱭᱢᱟ ᱡᱟᱭᱜᱟ ᱠᱚᱭ ᱡᱚᱝ ᱴᱷᱟᱹᱭ ᱨᱮ ᱡᱚᱠᱷᱚᱱ ᱠᱚ, ᱦᱟᱯᱮ, ᱦᱟᱯᱮ, ᱞᱟᱹᱭ ᱵᱮᱱ ᱦᱟᱸᱜ, ᱫᱩᱲᱩᱵ ᱞᱮᱱ ᱵᱮᱱ᱾ ᱟᱭᱢᱟ ᱠᱚᱭ ᱡᱚᱝ ᱴᱷᱟᱹᱭ ᱪᱟᱞᱟᱣ ᱠᱟᱛᱮ ᱯᱟᱥᱴᱚᱨ ᱠᱚ ᱫᱟᱞᱮᱫ ᱠᱚᱣᱟ, ᱢᱟᱦᱟᱥᱚᱭ ᱠᱚ ᱫᱟᱞᱮᱫ ᱠᱚᱣᱟ, ᱯᱷᱟᱫᱟᱨ ᱠᱚ ᱫᱟᱞᱮᱫ ᱠᱚᱣᱟ᱾ ᱟᱨ ᱩᱱᱠᱩ ᱚᱠᱟ ᱡᱚᱠᱷᱚᱱ ᱵᱷᱚᱠᱛᱚ ᱠᱚ ᱠᱩᱞᱤᱭᱮᱫ ᱠᱚᱣᱟ, ᱪᱮᱫ ᱦᱚᱸ ᱡᱚᱵᱟᱵ ᱵᱟᱠᱚ ᱮᱢ ᱫᱟᱲᱮᱭᱟᱜ ᱠᱟᱱᱟ᱾ ᱟᱨ ᱱᱤᱭᱟᱹ ᱥᱚᱢᱚᱭ ᱠᱟᱱᱟ, ᱵᱟᱭᱵᱮᱞ ᱨᱮᱭᱟᱜ ᱢᱩᱪᱟᱹᱫ ᱥᱚᱢᱚᱭ ᱨᱮ, ᱟᱵᱚ ᱫᱷᱟᱹᱨᱛᱤ ᱨᱮᱭᱟᱜ ᱢᱩᱪᱟᱹᱫ ᱥᱚᱢᱚᱭ ᱨᱮ ᱦᱮᱱᱟᱜ ᱵᱚᱱᱟ᱾ ᱡᱮ ᱫᱷᱚᱨᱚᱢ, ᱫᱷᱚᱨᱚᱢ ᱵᱤᱨᱳᱫᱷ ᱪᱟᱞᱟᱜᱼᱟ ᱥᱮ ᱵᱟᱝ? ᱟᱯᱮ ᱤᱧ ᱧᱩᱛᱩᱢ ᱛᱮ ᱵᱤᱪᱟᱹᱨ ᱯᱮᱭᱟ ᱠᱚ, ᱫᱤᱥᱚᱢ ᱥᱮ ᱪᱟᱞᱟᱣ ᱠᱚ ᱞᱟᱦᱟ ᱨᱮᱠᱚ ᱤᱫᱤ ᱯᱮᱭᱟ᱾ ᱟᱨ ᱚᱱᱟ ᱦᱩᱭᱩᱜ ᱠᱟᱱᱟ, ᱟᱭᱢᱟ ᱡᱟᱭᱜᱟ ᱨᱮ ᱦᱩᱭᱩᱜ ᱠᱟᱱᱟ᱾ ᱜᱤᱨᱡᱟᱹ ᱪᱟᱞᱟᱜ ᱠᱟᱱᱟ, ᱚᱸᱰᱮ ᱦᱚᱨᱮ ᱠᱨᱤᱥᱱᱚ ᱦᱚᱨᱮ ᱨᱟᱢ ᱠᱚ ᱮᱦᱚᱵ ᱟᱠᱟᱜᱼᱟ᱾ ᱟᱵᱚ ᱠᱚ ᱠᱩᱞᱤ ᱠᱚᱣᱟ, "ᱪᱮᱫᱟᱜ ᱯᱮ ᱦᱤᱡᱩᱜ ᱠᱟᱱᱟ?" ᱟᱭᱢᱟ ᱦᱚᱲ ᱜᱮ ᱡᱚᱵᱟᱵ ᱵᱟᱠᱚ ᱮᱢ ᱫᱟᱲᱮᱭᱟᱜ ᱠᱟᱱᱟ᱾ ᱟᱵᱚ ᱱᱚᱰᱮ ᱪᱮᱫᱟᱜ ᱵᱚᱱ ᱦᱤᱡᱩᱜ ᱠᱟᱱᱟ? ᱪᱮᱫᱟᱜ ᱵᱚᱱ ᱦᱤᱡᱩᱜ ᱠᱟᱱᱟ ᱱᱚᱰᱮ? ᱤᱥᱥᱚᱨ ᱟᱨᱟᱫᱷᱱᱟ ᱞᱟᱹᱜᱤᱫ ᱥᱮ ᱵᱟᱝ? ᱡᱟᱦᱟᱸᱭ ᱠᱚ ᱡᱚᱵᱚᱨᱡᱚᱥᱛᱤ ᱠᱟᱜ ᱵᱚᱱᱟ? ᱟᱨ ᱱᱚᱰᱮ ᱵᱚᱱ ᱦᱤᱡᱩᱜ ᱠᱟᱱᱟ, ᱟᱵᱚ ᱞᱟᱵᱷ ᱵᱚᱱ ᱧᱟᱢ ᱥᱮ ᱞᱚᱠᱥᱟᱱ ᱵᱚᱱ ᱧᱟᱢ ᱮᱫᱟ? ᱛᱚ ᱢᱤᱢᱤᱫ ᱦᱚᱲ ᱛᱮᱭᱟᱨ ᱯᱮ ᱛᱟᱦᱮᱱᱟ᱾ ᱟᱭᱢᱟ ᱡᱟᱭᱜᱟ ᱨᱮ ᱦᱚᱲ ᱵᱟᱠᱚ ᱡᱚᱵᱟᱵ ᱫᱟᱲᱮᱭᱟᱜᱼᱟ, ᱡᱮᱢᱚᱱ ᱩᱱᱤ ᱜᱚᱜᱚ ᱦᱚᱲ ᱦᱚᱸ ᱵᱟᱭ ᱡᱚᱵᱟᱵ ᱫᱟᱲᱮᱭᱟᱫᱟ᱾ ᱛᱚ ᱤᱧ ᱢᱮᱱᱫᱟ, ᱪᱮᱫᱟᱜ ᱟᱢ ᱵᱟᱢ ᱩᱛᱛᱚᱨ ᱟᱫᱮᱭᱟ? ᱟᱨ ᱩᱱᱤ ᱦᱚᱸᱭ ᱰᱩᱵᱩᱡ ᱰᱩᱵᱩᱡ ᱤᱫᱤ ᱠᱮᱫᱟ᱾ ᱟᱨ ᱩᱱᱤ ᱛᱤᱥ ᱨᱮᱪᱚ ᱠᱟᱹᱞᱤ ᱵᱚᱞᱮ ᱧᱮᱞ ᱞᱮᱫ ᱠᱚᱣᱟ ᱟᱞᱮ ᱜᱷᱟᱨᱚᱸᱡᱽ ᱨᱮᱱ, ᱵᱟᱹᱧ ᱵᱟᱲᱟᱭᱟ᱾ ᱛᱚ ᱤᱪᱪᱷᱟᱹ ᱩᱱᱤ ᱴᱷᱮᱱ ᱪᱟᱞᱟᱣ ᱠᱟᱛᱮᱧ ᱵᱤᱪᱟᱹᱨ ᱫᱟᱲᱮ ᱠᱮᱭᱟᱹᱧ, ᱢᱮᱱᱠᱷᱟᱱ ᱵᱟᱝ᱾ ᱠᱟᱨᱚᱱ ᱩᱱᱤ ᱯᱟᱜᱽᱞᱟ ᱜᱮᱛᱮ ᱤᱧ ᱦᱚᱸ ᱵᱟᱹᱧ ᱯᱟᱜᱽᱞᱟᱣᱟ, ᱥᱮ ᱵᱟᱝ? ᱫᱩᱞᱟᱹᱲ ᱛᱮ ᱫᱩᱞᱟᱹᱲ ᱡᱟᱱᱟᱢᱚᱜᱼᱟ, ᱤᱫᱽᱨᱤ ᱛᱮ ᱤᱫᱽᱨᱤ ᱡᱟᱱᱟᱢᱚᱜᱼᱟ᱾ ᱢᱤᱢᱤᱫ ᱦᱚᱲ ᱟᱵᱚᱣᱟᱜ ᱵᱤᱥᱣᱟᱥ ᱵᱷᱚᱝᱜᱚ ᱞᱟᱹᱜᱤᱫ ᱠᱚ ᱪᱟᱦᱟᱵ ᱟᱠᱟᱫᱼᱟ ᱥᱟᱭᱛᱟᱱ, ᱟᱵᱚᱣᱟᱜ ᱵᱤᱥᱣᱟᱥ ᱦᱟᱱᱛᱮ ᱱᱟᱛᱮ ᱞᱟᱹᱜᱤᱫ᱾ ᱢᱮᱱᱠᱷᱟᱱ ᱟᱢᱮᱢ ᱵᱟᱰᱟᱭᱟ ᱟᱨ ᱟᱢᱨᱮᱱ ᱯᱨᱚᱵᱷᱩ ᱡᱤᱥᱩᱢ ᱵᱟᱰᱟᱭ ᱠᱟᱫᱮᱭᱟ ᱥᱮ ᱵᱟᱝ? ᱥᱮ ᱤᱧᱮᱢ ᱵᱟᱰᱟᱭ ᱠᱟᱫᱤᱧᱟ? ᱯᱨᱚᱵᱷᱩ ᱵᱚᱱ ᱵᱟᱰᱟᱭ ᱠᱟᱫᱮᱭᱟ, ᱡᱤᱥᱩ ᱵᱚᱱ ᱵᱟᱰᱟᱭ ᱠᱟᱫᱮᱭᱟ, ᱚᱱᱟ ᱯᱟᱹᱛᱭᱟᱹᱣ ᱥᱚᱸᱜᱮ ᱛᱟᱦᱮᱱ ᱯᱮ᱾ ᱟᱢᱮᱱ, ᱟᱢᱮᱱ᱾ ᱟᱪᱪᱷᱟ, ᱱᱤᱛᱚᱜ ᱫᱚ ᱥᱟᱠᱠᱷᱚ ᱠᱤᱱ ᱮᱢᱟ, ᱟᱸᱡᱚᱢ ᱟᱯᱮ᱾ ᱡᱚᱛᱚ ᱠᱚᱜᱮ ᱡᱤᱥᱩ ᱢᱟᱨᱟᱝ᱾ ᱥᱟᱠᱠᱷᱚ ᱫᱚ ᱱᱤᱭᱟᱹ ᱠᱟᱱ ᱛᱤᱧᱟᱹ ᱡᱮ ᱟᱹᱞᱤᱧ ᱫᱚ ᱟᱹᱞᱤᱧ ᱛᱮ ᱧᱟᱯᱟᱢ ᱦᱚᱲ ᱠᱟᱱᱟᱞᱤᱧ, ᱟᱫᱚ ᱵᱟᱹᱞᱤᱧ ᱵᱟᱯᱞᱟ ᱟᱠᱟᱱ ᱛᱟᱦᱮᱱᱟ᱾ ᱛᱚ ᱤᱧ ᱤᱥᱚᱨ ᱴᱷᱮᱱ ᱠᱚᱭᱮᱫ ᱠᱟᱱ ᱛᱟᱦᱮᱱᱟ ᱡᱮ ᱱᱟᱣᱟ ᱥᱟᱞ ᱨᱮᱜᱮ ᱡᱮᱢᱚᱱ, ᱱᱟᱣᱟ ᱥᱟᱞ ᱵᱚᱞᱚ ᱛᱚᱨᱟ ᱜᱮ ᱡᱮᱢᱚᱱ ᱟᱹᱞᱤᱧ ᱞᱤᱧ ᱵᱟᱯᱞᱟ ᱫᱟᱲᱮᱭᱟᱜᱼᱟ᱾ ᱛᱚ ᱡᱟᱱᱩᱣᱟᱨᱤ ᱢᱟᱥ ᱦᱚᱸ ᱢᱟᱱᱮ ᱞᱤᱧ ᱡᱚᱜᱟᱲ ᱞᱮᱫ ᱜᱮᱭᱟ, ᱢᱟᱱᱮ ᱤᱥᱚᱨ ᱦᱚᱸᱭ ᱜᱚᱲᱚ ᱟᱫ ᱞᱤᱧᱟ, ᱠᱤᱱᱛᱩ ᱡᱟᱱᱩᱣᱟᱨᱤ ᱢᱟᱥ ᱫᱚ ᱠᱳᱱᱳ ᱫᱤᱱ ᱜᱮ ᱵᱟᱹᱞᱤᱧ ᱧᱟᱢ ᱞᱮᱫᱟ ᱯᱷᱟᱸᱠᱟ, ᱡᱮ ᱵᱟᱯᱞᱟ ᱞᱟᱭᱤᱱ ᱠᱟᱱ ᱛᱟᱦᱮᱱᱟ᱾ ᱤᱱᱟᱹ ᱯᱷᱮᱵᱽᱨᱩᱣᱟᱨᱤ 16 ᱛᱟᱹᱨᱤᱠᱷ ᱞᱤᱧ ᱵᱟᱯᱞᱟᱭᱮᱱᱟ᱾ ᱥᱮ ᱤᱥᱚᱨ ᱴᱷᱮᱱ ᱠᱚᱭᱮᱫ ᱠᱟᱱ ᱛᱟᱦᱮᱱᱟ ᱡᱮᱢᱚᱱ ᱞᱤᱧ ᱵᱟᱯᱞᱟ ᱫᱟᱲᱮᱭᱟᱜᱼᱟ ᱟᱨ ᱢᱚᱡᱽ ᱛᱮ ᱡᱮᱢᱚᱱ ᱞᱤᱧ ᱯᱟᱨᱚᱢ ᱫᱟᱲᱮᱭᱟᱜᱼᱟ᱾ ᱟᱨ ᱱᱚᱜᱼᱚᱭ ᱢᱚᱡᱽ ᱛᱮᱜᱮ ᱞᱤᱧ ᱯᱟᱨᱚᱢ ᱠᱮᱫᱟ, ᱤᱥᱚᱨᱮ ᱜᱚᱲᱚ ᱟᱫ ᱞᱤᱧᱟ᱾ ᱟᱨ ᱱᱤᱛᱚᱜ ᱫᱚ ᱡᱚᱛᱚ ᱦᱚᱲ ᱜᱮ ᱢᱚᱡᱽ ᱜᱮ ᱦᱮᱱᱟᱜ ᱞᱮᱭᱟ ᱟᱨ ᱱᱟᱯᱟᱭ ᱛᱮᱜᱮ ᱯᱟᱨᱚᱢ ᱠᱮᱫᱟ᱾ ᱟᱵᱚ ᱮᱱᱟᱱ ᱢᱤᱫ ᱜᱷᱟᱹᱲᱤ ᱞᱟᱦᱟ ᱵᱚᱱ ᱠᱚᱭ ᱠᱮᱫᱟ ᱥᱮ ᱵᱟᱝ? ᱠᱚᱭ ᱢᱮ, ᱫᱟᱲᱮᱢ ᱧᱟᱢᱟ᱾ ᱠᱷᱚᱡᱽ ᱢᱮ, ᱡᱚᱛᱚᱢ ᱧᱟᱢᱟ᱾ ᱛᱚ ᱚᱠᱚᱭ ᱠᱷᱚᱡᱽ ᱞᱮ, ᱚᱠᱚᱭ ᱠᱚᱭ ᱞᱮ ᱧᱟᱢ ᱟᱠᱟᱫ, ᱟᱵᱚ ᱱᱤᱭᱟᱹ ᱫᱚ ᱟᱵᱚ ᱜᱷᱩᱥ ᱠᱟᱱ ᱛᱟᱵᱚᱱᱟ? ᱵᱟᱝ᱾ ᱱᱚᱣᱟ ᱦᱚᱛᱮ ᱛᱮ ᱤᱥᱚᱨ ᱵᱚᱱ ᱥᱟᱨᱦᱟᱣ ᱤᱫᱤ ᱠᱮᱫᱟ ᱥᱮ ᱵᱟᱝ? ᱟᱵᱚᱣᱟᱜ ᱢᱤᱢᱤᱫ ᱱᱤᱭᱟᱹ ᱫᱚ ᱪᱮᱫ ᱠᱟᱱᱟ? ᱫᱩᱞᱟᱹᱲ ᱠᱟᱱᱟ᱾ ᱟᱨ ᱱᱤᱭᱟᱹ ᱩᱱᱤ ᱜᱚᱜᱚ ᱠᱟᱱᱟ ᱫᱩᱞᱟᱹᱲ ᱮ ᱟᱹᱜᱩ ᱠᱟᱜ ᱡᱟᱛᱮ ᱛᱤᱥ ᱦᱚᱸ ᱩᱱᱠᱩ ᱜᱷᱟᱨᱚᱸᱡᱽ ᱨᱮ ᱚᱵᱷᱟᱵ ᱟᱨ ᱟᱹᱠᱤᱱ ᱡᱩᱨᱤ ᱯᱟᱹᱨᱤ ᱛᱟᱞᱟᱨᱮ ᱢᱚᱡᱽ ᱥᱩᱞᱩᱠ ᱥᱩᱯᱩᱞᱩᱠ ᱡᱮᱢᱚᱱ ᱛᱟᱦᱮᱱ ᱟᱨ ᱚᱵᱷᱟᱵ ᱡᱮᱢᱚᱱ ᱩᱱᱠᱩ ᱜᱷᱟᱨᱚᱸᱡᱽ ᱨᱮ ᱟᱞᱚ ᱛᱟᱦᱮᱱ ᱢᱟ᱾ ᱟᱢᱮᱱ᱾ ᱡᱚᱛᱚ ᱠᱚ ᱡᱤᱥᱩ ᱢᱟᱨᱟᱝ᱾ ᱡᱚᱛᱚ ᱦᱚᱲ ᱵᱚᱱ ᱱᱟᱯᱟᱭ ᱜᱮᱭᱟ? ᱦᱮᱸ, ᱤᱧ ᱡᱟᱦᱟᱸ ᱞᱮᱠᱟ ᱞᱟᱹᱰᱮ ᱯᱮᱭᱟ ᱠᱟᱴᱟ ᱛᱮ᱾ ᱟᱫᱚ ᱠᱟᱛᱷᱟ ᱫᱚ ᱱᱚᱣᱟ ᱠᱟᱱᱟ, ᱚᱱᱟ ᱵᱟᱯᱮ ᱦᱤᱡᱩᱜ ᱠᱟᱱ ᱱᱚᱣᱟ ᱩᱛᱩᱠ ᱛᱮᱞᱮ ᱟᱹᱰᱤ ᱢᱚᱡᱽ ᱫᱤᱱ ᱠᱟᱱᱟ᱾ ᱡᱚᱛᱚ ᱦᱚᱲ ᱜᱮ ᱱᱚᱣᱟ ᱫᱚ ᱠᱚᱨᱤᱱᱛᱷᱤ ᱠᱚᱣᱟᱜ ᱛᱤᱱᱟᱹᱜ ᱪᱚᱝ ᱢᱮᱱᱟᱜᱼᱟ, ᱵᱚᱞᱮ ᱵᱟᱛᱟᱱ ᱚᱠᱛᱮ ᱠᱟᱱᱟ᱾ ᱠᱚᱨᱤᱱᱛᱷᱤ ᱠᱚᱣᱟᱜ ᱛᱤᱱᱟᱹᱜ ᱚᱠᱛᱮ ᱨᱮ, ᱟᱨ ᱱᱚᱣᱟ ᱫᱚ ᱵᱟᱛᱟᱱ ᱚᱠᱛᱮ ᱠᱟᱱᱟ, ᱟᱨ ᱵᱟᱧᱪᱟᱣ ᱨᱮᱭᱟᱜ ᱠᱟᱱᱟ᱾ ᱟᱫᱚ ᱱᱤᱭᱟᱹ ᱩᱯᱟᱹᱥ ᱵᱷᱤᱛᱨᱤ ᱨᱮ ᱡᱟᱦᱟᱸ ᱜᱮ ᱟᱵᱚ ᱵᱚᱱ ᱠᱚᱭ ᱵᱤᱱᱛᱤ, ᱱᱚᱣᱟ ᱠᱚᱭ ᱡᱚᱝ ᱫᱚ ᱟᱵᱚᱨᱮᱱ ᱵᱟᱵᱟᱧᱪᱟᱣ ᱡᱤᱥᱩ ᱠᱷᱨᱤᱥᱴ ᱛᱮ ᱟᱸᱡᱚᱢ ᱛᱟᱵᱚᱱᱟ᱾ ᱱᱚᱣᱟ ᱫᱚ ᱵᱟᱛᱟᱱ ᱚᱠᱛᱮ ᱠᱟᱱᱟ᱾ ᱫᱚᱥᱟᱨ ᱠᱟᱛᱷᱟ ᱫᱚ ᱱᱚᱣᱟ ᱜᱮ, ᱚᱠᱟᱴᱟᱜ ᱟᱵᱚ ᱜᱚᱜᱚᱭ ᱞᱟᱹᱭᱟᱫ ᱵᱚᱱ ᱠᱟᱹᱞᱤ ᱢᱮᱱᱟᱭ ᱛᱟᱠᱚᱣᱟ᱾ ᱟᱞᱮ ᱱᱚᱣᱟ ᱟᱛᱳ ᱨᱮ ᱢᱟ ᱢᱚᱴᱟᱢᱩᱴᱤ ᱵᱟᱨ ᱦᱚᱲ, ᱯᱮ ᱦᱚᱲ ᱜᱮ ᱵᱚᱭᱚᱥᱠᱚ ᱦᱚᱲ ᱦᱮᱱᱟᱜ ᱞᱮᱭᱟ᱾ ᱤᱧ ᱜᱮ ᱢᱟ ᱵᱟᱹᱧ ᱵᱟᱰᱟᱭ, ᱤᱧ ᱜᱮ ᱢᱟ ᱵᱟᱹᱧ ᱵᱟᱰᱟᱭ᱾ ᱟᱨ ᱪᱤᱠᱟᱹᱛᱮ ᱚᱠᱚᱭᱴᱟᱜ ᱮ ᱞᱟᱹᱭ ᱠᱮᱫᱟ ᱡᱮ ᱠᱟᱹᱞᱤ ᱢᱮᱱᱟᱭ ᱛᱟᱠᱚᱣᱟ? ᱟᱞᱮ ᱵᱟᱯᱮ ᱵᱟᱲᱟᱭᱟ, ᱟᱞᱮᱭᱟᱜ ᱚᱲᱟᱜ ᱰᱤᱸᱰᱟᱹ ᱫᱚ, ᱫᱚᱥᱟᱨ ᱰᱤᱸᱰᱟᱹ ᱫᱚ ᱱᱚᱰᱮ ᱜᱮ ᱛᱟᱦᱮᱸ ᱠᱟᱱ ᱛᱟᱞᱮᱭᱟ᱾ ᱫᱚᱥᱟᱨ ᱰᱤᱸᱰᱟᱹ, ᱯᱟᱹᱦᱤᱞ ᱰᱤᱸᱰᱟᱹ ᱫᱚ ᱟᱞᱮ ᱫᱚ ᱩᱯᱨᱤᱭᱟᱹ ᱦᱚᱲ ᱠᱟᱱᱟᱞᱮ᱾ ᱟᱞᱮᱭᱟᱜ ᱤᱛᱟᱹ ᱵᱟᱹᱱᱩᱜ ᱛᱟᱞᱮᱭᱟ᱾ ᱤᱧ ᱜᱚᱜᱚ ᱵᱟᱵᱟ ᱵᱟᱹᱠᱤᱱ ᱡᱩᱢᱤᱫ ᱦᱚᱴᱚ ᱟᱠᱟᱫ ᱞᱮᱭᱟ᱾ ᱯᱟᱹᱦᱤᱞ ᱨᱮ ᱞᱮ ᱛᱟᱦᱮᱸ ᱠᱟᱱᱟ ᱦᱟᱱᱟ ᱯᱚᱪᱷᱤᱢ ᱢᱩᱪᱟᱹᱫ ᱚᱲᱟᱜ ᱨᱮ, ᱦᱟᱱᱟ ᱠᱟᱹᱴᱤᱡ ᱩᱛᱛᱚᱨ ᱯᱚᱪᱷᱤᱢ᱾ ᱚᱸᱰᱮ ᱠᱷᱚᱡ ᱞᱮ ᱦᱮᱡ ᱮᱱᱟ, ᱱᱤᱛᱚᱜ ᱢᱮᱱᱟᱜ ᱞᱮ ᱚᱱᱟ ᱠᱩᱰᱟᱹᱢ ᱨᱮ, ᱟᱨ ᱚᱸᱰᱮ ᱠᱷᱚᱡ ᱞᱮ ᱦᱮᱡ ᱮᱱᱟ ᱱᱚᱰᱮ᱾ ᱛᱮᱦᱮᱧ ᱦᱟᱹᱵᱤᱡ ᱵᱟᱹᱧ ᱟᱸᱡᱚᱢ ᱠᱟᱜᱼᱟ, ᱚᱠᱟᱴᱟᱜ ᱞᱟᱹᱭ ᱠᱮᱫ ᱛᱟᱵᱚᱱ ᱠᱟᱹᱞᱤ ᱢᱮᱱᱟᱭᱟ ᱥᱮ ᱵᱟᱝ ᱠᱟᱛᱷᱟᱭ᱾ ᱟᱫᱚ ᱴᱷᱤᱠ ᱜᱮᱭᱟ, ᱠᱟᱹᱞᱤ ᱢᱮᱱᱟᱭᱟ᱾ ᱟᱨ ᱤᱧ ᱦᱚᱸ ᱵᱟᱹᱧ ᱯᱟᱹᱛᱭᱟᱹᱜ ᱠᱟᱱᱟ ᱡᱮ ᱠᱟᱹᱞᱤ ᱛᱟᱦᱮᱸ ᱠᱟᱱ ᱛᱟᱠᱚᱣᱟ ᱢᱮᱱᱛᱮ ᱛᱤᱥ ᱥᱮᱫᱟᱭ ᱨᱮ᱾ ᱢᱮᱱᱠᱷᱟᱱ ᱤᱧ ᱫᱚ ᱚᱱᱟ ᱫᱚ ᱟᱹᱣᱲᱤ ᱠᱟᱛᱷᱟ ᱠᱟᱱᱟ᱾ ᱚᱨᱛᱷᱟᱛ ᱟᱯᱮ ᱠᱚ ᱡᱮᱢᱚᱱ ᱠᱚᱭᱡᱚᱝ ᱨᱮ ᱟᱞᱚᱯᱮ ᱥᱮᱞᱮᱫ ᱫᱟᱲᱮᱭᱟᱜ, ᱩᱱᱠᱩᱣᱟᱜ ᱟᱥᱚᱞ ᱩᱫᱽᱫᱮᱥᱥᱚ ᱠᱟᱱ ᱛᱟᱠᱚᱣᱟ᱾ ᱟᱨ ᱚᱱᱠᱟ ᱞᱮᱠᱟᱛᱮ ᱟᱯᱮ ᱡᱮᱢᱚᱱ ᱢᱚᱱ ᱨᱮ ᱪᱤᱱᱛᱟᱹ ᱯᱮ ᱧᱟᱢ, ᱢᱚᱱ ᱨᱮ ᱟᱭᱢᱟ ᱨᱚᱠᱚᱢ ᱯᱮ ᱦᱩᱫᱤᱥ, ᱟᱹᱰᱤ ᱤᱧ ᱥᱮᱫ ᱠᱷᱚᱱ ᱱᱮᱦᱚᱨ, ᱡᱟᱦᱟᱱᱟᱜ ᱟᱞᱚᱯᱮ ᱦᱩᱫᱤᱥ ᱛᱟᱵᱚᱱᱟ᱾ ᱟᱨ ᱟᱨᱚ ᱢᱚᱱ ᱨᱮ ᱟᱞᱚᱯᱮ ᱫᱤᱜᱫᱷᱟᱹᱜᱼᱟ, ᱫᱤᱜᱫᱷᱟᱹ ᱢᱚᱱᱛᱮ ᱡᱤᱥᱩ ᱴᱷᱮᱱ ᱟᱞᱚᱯᱮ ᱠᱚᱭᱟ, ᱥᱟᱯᱷᱟ ᱢᱚᱱᱛᱮ ᱠᱚᱭ ᱛᱟᱵᱚᱱ ᱯᱮ᱾ ᱟᱵᱚ ᱥᱟᱹᱨᱤᱜᱮ ᱯᱨᱚᱵᱷᱩ ᱡᱤᱥᱩᱭ ᱵᱷᱚᱨ ᱟᱵᱚᱱᱟ᱾ ᱱᱤᱭᱟᱹ ᱢᱮᱱ ᱠᱟᱛᱮ ᱜᱮ ᱤᱧ ᱠᱷᱟᱴᱚ ᱛᱤᱧ ᱢᱩᱪᱟᱹᱫ ᱠᱮᱫᱟ᱾ ᱟᱹᱰᱤ ᱟᱭᱢᱟ ᱥᱟᱨᱦᱟᱣ ᱟᱵᱚᱨᱮᱱ ᱢᱟᱦᱟᱥᱚᱭ ᱜᱮ᱾ ᱟᱨ ᱢᱤᱫ ᱫᱷᱟᱣ ᱵᱚᱱ ᱛᱷᱟᱭᱚᱣᱟᱭᱟ᱾ ᱤᱥᱚᱨᱟᱜ ᱟᱹᱰᱤ ᱢᱟᱨᱟᱝ ᱥᱟᱠᱠᱷᱚ ᱩᱱᱤ ᱨᱮ ᱦᱮᱱᱟᱜᱼᱟ᱾ ᱱᱤᱭᱟᱹ ᱞᱟᱦᱟ ᱟᱭᱢᱟ ᱞᱟᱹᱭ ᱠᱟᱜᱼᱟᱭ᱾ ᱱᱤᱛ ᱦᱚᱸ ᱟᱭᱢᱟ ᱦᱚᱲ ᱪᱚᱥᱢᱟ ᱵᱚᱱ ᱵᱮᱵᱚᱦᱟᱨᱟ, ᱩᱱᱤ ᱱᱤᱛ ᱦᱚᱸ ᱪᱚᱥᱢᱟ ᱵᱮᱵᱚᱦᱟᱨᱟ, ᱵᱤᱱᱟᱹ ᱪᱚᱥᱢᱟ ᱛᱮᱜᱮ ᱵᱟᱭᱵᱮᱞ ᱮ ᱯᱟᱲᱦᱟᱣᱟ᱾ ᱟᱨ ᱱᱤᱛ ᱦᱚᱸ ᱟᱞᱮᱨᱮᱱ ᱢᱟᱦᱟᱥᱚᱭ ᱚᱱᱩᱯᱚᱥᱛᱷᱤᱛ ᱨᱮ ᱱᱩᱭ ᱜᱮ ᱜᱤᱨᱡᱟᱹᱭ ᱪᱟᱞᱟᱣ ᱛᱟᱞᱮᱭᱟ᱾ ᱛᱚ ᱚᱱᱟ ᱤᱭᱟᱹᱛᱮ ᱱᱚᱰᱮ ᱦᱤᱡᱩᱜ ᱞᱟᱹᱜᱤᱫ ᱟᱭᱢᱟ ᱟᱭᱢᱟ ᱠᱚ ᱜᱷᱟᱱᱴᱟᱣ ᱫᱟᱲᱮᱭᱟᱵᱚᱱᱟ᱾ ᱛᱚ ᱟᱵᱚ ᱢᱤᱫ ᱯᱟᱹᱛᱭᱟᱹᱣ ᱨᱮᱵᱚᱱ ᱛᱟᱦᱮᱱ ᱢᱟ, ᱟᱯᱮᱭᱟᱜ ᱯᱟᱹᱛᱭᱟᱹᱣ ᱜᱮ ᱟᱯᱮ ᱵᱩᱜᱤ ᱯᱮᱭᱟ᱾ ᱚᱱᱟ ᱤᱭᱟᱹᱛᱮ ᱚᱠᱚᱭ ᱟᱭᱢᱟ ᱦᱚᱲ ᱠᱚ ᱜᱷᱟᱱᱴᱟᱣ ᱯᱮ, ᱟᱞᱚᱯᱮ ᱦᱤᱡᱩᱜᱼᱟ, ᱠᱟᱨᱚᱱ ᱱᱤᱭᱟᱹ ᱟᱛᱳ ᱨᱮ ᱦᱚᱭᱛᱳ ᱵᱚᱭᱚᱥᱠᱚ ᱦᱚᱲ ᱞᱮᱠᱟ ᱩᱱᱤ ᱜᱮ ᱦᱮᱱᱟᱭᱟ᱾ ᱛᱚ ᱩᱱᱤ ᱡᱩᱫᱤ ᱩᱱᱤᱭᱟᱜ ᱠᱟᱛᱷᱟ ᱥᱟᱹᱨᱤ ᱜᱮ ᱠᱷᱟᱡ, ᱤᱥᱚᱨ ᱵᱟᱵᱟ ᱦᱚᱸᱭ ᱥᱟᱹᱨᱤ ᱜᱮᱭᱟ᱾ ᱛᱚ ᱚᱱᱟ ᱤᱭᱟᱹᱛᱮ ᱦᱚᱲᱟᱜ ᱠᱟᱛᱷᱟ ᱟᱞᱚᱵᱚᱱ ᱟᱸᱡᱚᱢᱟ, ᱤᱥᱚᱨᱟᱜ ᱠᱟᱛᱷᱟ ᱵᱚᱱ ᱟᱸᱡᱚᱢᱟ ᱟᱨ ᱵᱟᱭᱵᱮᱞ ᱨᱮ ᱛᱮᱜᱮ ᱵᱚᱱ ᱟᱹᱭᱩᱨ ᱦᱚᱪᱚᱜ ᱢᱟ᱾ ᱟᱨ ᱡᱚᱛᱚ ᱦᱚᱲ ᱵᱚᱱ ᱜᱚᱞ ᱛᱮᱵᱚᱱ ᱛᱤᱸᱜᱩᱜᱼᱟ ᱟᱨ ᱵᱚᱱ ᱰᱚᱵᱚᱜ ᱡᱚᱦᱟᱨᱟ᱾ ᱡᱤᱥᱩ ᱠᱚ ᱡᱤᱥᱩ ᱢᱟᱨᱟᱝ, ᱡᱤᱥᱩ ᱢᱟᱨᱟᱝ᱾ ᱯᱟᱥᱠᱟ ᱟᱹᱣᱨᱤ ᱯᱟᱨᱚᱢᱚᱜ ᱫᱷᱟᱹᱵᱤᱡ ᱡᱚᱴᱮᱫ ᱵᱤᱱᱛᱤ ᱫᱚ ᱵᱟᱝ ᱦᱩᱭ ᱦᱟᱛᱟᱲᱚᱜᱼᱟ᱾ ᱵᱟᱠᱷᱟᱡ ᱵᱚᱱ ᱟᱥᱠᱮᱛᱚᱜ ᱠᱟᱱᱟ, ᱡᱚᱴᱮᱫ ᱵᱤᱱᱛᱤ ᱵᱟᱝ ᱦᱩᱭᱩᱜ ᱠᱟᱱᱟ᱾ ᱚᱸᱰᱮ ᱦᱟᱸᱜ ᱜᱳᱞ ᱛᱮ ᱛᱤᱸᱜᱩ ᱢᱟ, ᱚᱸᱰᱮ ᱜᱮ ᱦᱟᱸᱜ ᱫᱚᱦᱚ ᱠᱟᱜ ᱢᱟ᱾ ᱚᱠᱚᱭ ᱠᱚᱣᱟᱜ ᱫᱟᱜ ᱥᱩᱱᱩᱢ ᱢᱮᱱᱟᱜ ᱛᱟᱵᱚᱱᱟ, ᱨᱟᱱ ᱠᱚ ᱟᱥᱤᱨᱵᱟᱫᱽ ᱦᱮᱱᱟᱜᱼᱟ, ᱚᱱᱟ ᱟᱵᱚᱣᱟᱜ ᱡᱟᱸᱜᱟ ᱛᱤ ᱵᱚᱱ ᱥᱟᱵ ᱠᱟᱜᱼᱟ, ᱰᱚᱵᱚᱜ ᱡᱚᱦᱟᱨ ᱞᱟᱦᱟᱨᱮ ᱚᱱᱟ ᱟᱥᱤᱨᱵᱟᱫᱽ ᱦᱩᱭᱩᱜᱼᱟ᱾ ᱟᱨ ᱜᱨᱩᱯ ᱨᱮᱱ ᱠᱚ ᱟᱞᱚᱯᱮ ᱪᱟᱞᱟᱣ ᱦᱟᱛᱟᱲᱚᱜᱼᱟ, ᱜᱟᱞᱢᱟᱨᱟᱣ ᱦᱮᱱᱟᱜᱼᱟ᱾ ᱟᱨ ᱚᱠᱚᱭ ᱠᱚ ᱯᱚᱭᱥᱟ ᱯᱮ ᱡᱚᱢᱟ ᱟᱠᱟᱫ ᱪᱟᱞᱟᱜ ᱞᱟᱹᱜᱤᱫ, ᱥᱤᱴ ᱱᱚᱢᱵᱚᱨ ᱚᱵᱚᱥᱥᱚ ᱯᱮ ᱤᱫᱤᱭᱟ᱾ ᱜᱳᱞᱛᱮ ᱛᱤᱸᱜᱩ ᱟᱵᱚᱱ, ᱛᱤᱸᱜᱩ ᱟᱵᱚᱱ᱾ ᱚᱠᱚᱭ ᱠᱚᱣᱟᱜ ᱫᱟᱜ? ᱚᱠᱚᱭ ᱠᱚᱣᱟᱜ ᱱᱚᱵᱮᱱᱟ ᱢᱩᱪᱟᱹᱫ ᱟᱠᱟᱱᱟ, ᱱᱚᱰᱮ ᱠᱷᱟᱛᱟ ᱦᱮᱱᱟᱜᱼᱟ, ᱵᱩᱞᱩ ᱧᱩᱛᱩᱢ ᱮᱢ ᱚᱞ ᱛᱟᱠᱚᱣᱟ᱾ ᱱᱚᱵᱮᱱᱟ ᱚᱠᱚᱭ ᱠᱚᱣᱟᱜ ᱢᱩᱪᱟᱹᱫ ᱟᱠᱟᱱᱟ, ᱧᱩᱛᱩᱢ ᱮᱢ ᱚᱞ ᱛᱟᱠᱚᱣᱟ, ᱧᱩᱛᱩᱢ᱾